ᱠᱷᱚᱵᱚᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱯᱚᱱᱚᱛ ᱠᱩᱢᱩᱴ ᱠᱩᱨᱩᱢᱩᱴᱩ ᱛᱮ ᱠᱳᱞᱠᱟᱛᱟ ᱠᱚᱞᱮᱡᱽ ᱥᱴᱨᱤᱴ ᱛᱨᱤᱯᱩᱨᱟ ᱦᱤᱛᱚᱥᱟᱫᱷᱤᱱᱤ ᱥᱚᱵᱷᱟ ᱦᱚᱞ ᱨᱮ ᱥᱟᱱᱛᱟᱞ ᱠᱟᱥᱴᱚᱢᱟᱨᱤ ᱞᱚ ᱤᱫᱤ ᱠᱟᱛᱮ ᱟᱹᱰᱤ ᱫᱟᱢᱟᱱ ᱜᱟᱞᱚᱪ ᱟᱠᱷᱲᱟ ᱥᱚᱵᱷᱟ ᱦᱩᱭ ᱥᱟᱹᱛ ᱮᱱᱟ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱫᱤᱥᱚᱢ ᱯᱟᱨᱜᱟᱱᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱥᱪᱤᱢ ᱵᱚᱝᱜᱚ ᱯᱚᱱᱚᱛ ᱯᱟᱨᱜᱟᱱᱟ ᱨᱚᱵᱤᱱ ᱴᱩᱰᱩ, ᱯᱚᱥᱪᱤᱢ ᱵᱚᱝᱜᱚ ᱯᱚᱱᱚᱛ ᱡᱚᱜᱽ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱯᱚᱥᱪᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱡᱮᱞᱟ ᱨᱮᱱ ᱡᱮᱞᱟ ᱯᱟᱨᱜᱟᱱᱟ ᱥᱟᱶᱛᱮ ᱠᱤᱪᱷᱩ ᱠᱤᱪᱷᱩ ᱢᱟᱹᱡᱷᱤ ᱦᱚᱯᱚᱱ ᱦᱚᱯᱚᱱ ᱮᱨᱟ ᱠᱚ᱾ ᱚᱱᱟ ᱨᱮᱭᱟᱜ ᱜᱟᱞᱚᱪ ᱜᱮᱵᱚᱱ ᱟᱸᱡᱚᱢ ᱜᱚᱫ ᱞᱮᱜᱮ᱾ ᱚᱱᱟ ᱫᱚ ᱠᱷᱟᱹᱞᱤ ᱥᱟᱱᱛᱟᱲ ᱦᱚᱯᱚᱱᱟᱜ ᱠᱚᱲᱟ ᱜᱤᱫᱽᱨᱟᱹᱣᱟᱜ ᱜᱮ ᱠᱟᱹᱢᱤ ᱠᱟᱱ ᱞᱮᱠᱟᱧ ᱟᱴᱠᱟᱨᱟ᱾ ᱠᱤᱱᱛᱩ ᱱᱚᱣᱟ ᱫᱚ ᱥᱟᱹᱨᱤ ᱜᱮ ᱵᱟᱝ ᱴᱷᱤᱠᱚᱜ ᱠᱟᱱᱟ᱾ ᱱᱚᱣᱟ ᱞᱚ ᱨᱮ ᱯᱩᱨᱟᱹ ᱚᱫᱷᱤᱠᱟᱨ ᱟᱠᱚᱣᱟᱜ ᱢᱮᱱᱟᱜᱼᱟ᱾ ᱢᱟᱹᱭ ᱛᱟᱠᱚ ᱢᱤᱫ ᱵᱟᱨ ᱠᱚ ᱦᱮᱡ ᱞᱮᱱᱠᱷᱟᱱ ᱟᱹᱰᱤ ᱱᱟᱯᱟᱭᱤᱧ ᱵᱩᱡᱷᱟᱹᱣᱟ᱾ ᱟᱨ ᱛᱮᱦᱮᱧ ᱵᱟᱨ ᱦᱚᱲ ᱠᱤᱱ ᱦᱮᱡ ᱟᱠᱟᱱᱟ, ᱢᱮᱱᱠᱷᱟᱱ ᱚᱱᱠᱟ ᱛᱮᱜᱮ ᱵᱚ ᱵᱟᱲᱦᱟᱣ ᱤᱫᱤᱭᱟ᱾ ᱱᱤᱱᱟᱹᱜ ᱵᱚᱝᱥᱚ ᱵᱚ ᱦᱮᱡ ᱟᱠᱟᱱ ᱫᱚ ᱟᱵᱚ ᱢᱤᱫᱴᱮᱱ ᱟᱹᱭᱤᱱ ᱚᱠᱟ ᱯᱚᱱᱚᱛ ᱯᱟᱨᱜᱟᱱᱟ ᱵᱟᱵᱟᱭ ᱞᱟᱹᱭᱟᱫ ᱠᱚᱣᱟ, ᱜᱚᱨᱢᱮᱱᱴ ᱠᱚ ᱥᱤᱠᱟᱹᱨ ᱦᱚᱪᱚᱭ ᱞᱟᱹᱜᱤᱫ᱾ ᱥᱤᱠᱟᱹᱨ ᱦᱚᱪᱚ ᱫᱚ ᱞᱟᱹᱠᱛᱤ ᱠᱟᱱᱟ, ᱢᱤᱫᱴᱮᱱ ᱫᱤᱥᱚᱢ ᱨᱮ ᱛᱟᱦᱮᱸ ᱞᱮᱱᱠᱷᱟᱱ, ᱡᱚᱛᱚ ᱦᱚᱲ ᱢᱤᱫ ᱛᱮᱵᱚ ᱛᱟᱦᱮᱸ ᱞᱮᱱᱠᱷᱟᱱ, ᱟᱢᱟᱜ ᱠᱟᱹᱢᱤ ᱵᱷᱮᱜᱟᱨ ᱞᱮᱱᱠᱷᱟᱱ, ᱩᱱᱤ ᱦᱚᱸ ᱚᱱᱟ ᱫᱚ ᱟᱞᱚᱭ ᱠᱩᱠᱩᱡ ᱢᱟ, ᱟᱞᱚᱭ ᱞᱟᱹᱭ ᱢᱟ, "ᱤᱧ ᱫᱚ ᱵᱟᱹᱧ ᱵᱟᱰᱟᱭᱟ, ᱵᱟᱹᱧ ᱪᱤᱠᱟᱹᱭᱟ᱾" ᱢᱟᱱᱮ ᱟᱯᱮᱭᱟᱜ ᱫᱚ ᱟᱯᱮ ᱞᱮᱠᱟ ᱠᱟᱹᱢᱤ ᱛᱟᱵᱚ ᱯᱮ, ᱟᱞᱮᱭᱟᱜ ᱟᱞᱮ ᱞᱮᱠᱟ᱾ ᱟᱵᱚᱣᱟᱜ ᱫᱚ ᱥᱮᱫᱟᱭ ᱠᱷᱚᱱ ᱢᱤᱫᱴᱮᱱ ᱟᱹᱱ ᱟᱹᱨᱤ ᱛᱟᱦᱮᱸ ᱠᱟᱱᱟ, ᱚᱠᱟ ᱠᱟᱥᱴᱚᱢᱟᱨᱤ ᱞᱚ ᱵᱚ ᱢᱮᱛᱟᱜ ᱠᱟᱱᱟ᱾ ᱥᱮᱫᱟᱭ ᱨᱮᱭᱟᱜ ᱚᱠᱟ ᱟᱹᱨᱤ ᱠᱚ, ᱟᱹᱰᱤ ᱦᱚᱲ ᱜᱮᱠᱚ ᱞᱟᱹᱭᱟ, ᱥᱮᱫᱟᱭ ᱫᱚ ᱪᱮᱫ ᱠᱚ ᱛᱟᱦᱮᱸ ᱠᱟᱱᱟ, ᱪᱮᱫᱟᱜ ᱠᱚ ᱦᱚᱨᱚᱵᱚᱨᱚᱜ ᱠᱟᱱᱟ? ᱱᱚᱣᱟ ᱠᱚ ᱢᱮᱛᱟ ᱯᱮᱭᱟ᱾ ᱵᱟᱵᱟ, ᱱᱟᱦᱟᱜ ᱡᱩᱜᱽ ᱨᱮ ᱢᱮᱱᱟᱜ ᱠᱚᱣᱟ, ᱟᱨ ᱪᱮᱫ ᱡᱩᱜᱽ ᱛᱮᱠᱚ ᱢᱮᱛᱟᱜᱼᱟ? ᱱᱚᱣᱟ ᱫᱚ ᱥᱟᱬᱮᱥ ᱡᱩᱜᱽ ᱵᱟᱝᱢᱟ᱾ ᱚᱠᱟ ᱫᱷᱟᱹᱨᱛᱤ ᱨᱮᱭᱟᱜ ᱡᱷᱚᱛᱚ ᱠᱷᱚᱵᱚᱨ ᱱᱚᱰᱮ ᱚᱲᱟᱜ ᱨᱮ ᱫᱩᱲᱩᱵ ᱠᱟᱛᱮᱢ ᱟᱸᱡᱚᱢ ᱮᱫᱟ᱾ ᱟᱨ ᱟᱢ ᱫᱚ ᱦᱟᱱᱮ ᱢᱟᱨᱮ ᱟᱵᱚ ᱟᱹᱫᱤ ᱚᱠᱟ ᱛᱟᱦᱮᱸ ᱠᱟᱱ ᱛᱟᱵᱚᱣᱟ, ᱵᱟᱝ ᱛᱟᱦᱮᱸ ᱠᱟᱱ ᱛᱟᱵᱚᱣᱟ, ᱚᱱᱟ ᱨᱮᱜᱮ ᱟᱯᱮ ᱦᱟᱯᱲᱟᱢ ᱠᱚ ᱥᱮ ᱟᱵᱚ ᱚᱠᱛᱚ ᱵᱚ ᱠᱷᱟᱸᱰᱟᱣ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱫᱚ ᱚᱠᱚᱭ ᱟᱵᱚᱣᱟᱜ ᱟᱹᱨᱤ ᱠᱚ ᱱᱟᱯᱟᱭ ᱥᱟᱺᱦᱤᱡ ᱵᱟᱠᱚ ᱵᱟᱰᱟᱭᱟ, ᱚᱱᱟ ᱫᱚ ᱚᱱᱠᱟ ᱜᱮᱠᱚ ᱞᱟᱹᱭᱟ᱾ ᱱᱟᱦᱟᱜ ᱫᱚ ᱡᱷᱚᱛᱚ ᱜᱮ ᱵᱩᱜᱤᱭᱟ ᱟᱨ ᱢᱟᱨᱮᱭᱟᱜ ᱫᱚ ᱯᱟᱞᱮ ᱢᱟᱨᱮ ᱠᱟᱱᱟ᱾ ᱱᱚᱰᱮ ᱟᱫᱚ ᱢᱤᱫᱴᱮᱱ ᱠᱟᱛᱷᱟᱧ ᱞᱟᱹᱭᱟ, ᱱᱚᱣᱟ ᱫᱚ ᱦᱟᱸᱜ ᱵᱟᱯᱮ ᱠᱟᱹᱢᱤᱭᱟ, ᱟᱞᱚᱯᱮ ᱠᱟᱹᱢᱤᱭᱟ ᱱᱚᱝᱠᱟ ᱫᱚ᱾ ᱟᱯᱮ ᱚᱲᱟᱜ ᱨᱮ ᱡᱩᱫᱤ ᱢᱤᱫᱴᱮᱱ ᱥᱚᱱᱟ ᱨᱮᱭᱟᱜ ᱫᱟᱱᱟ ᱢᱮᱱᱟᱜ ᱠᱷᱟᱱ, ᱟᱹᱰᱤ ᱥᱮᱫᱟᱭ ᱠᱷᱚᱱ ᱛᱤᱥ ᱨᱮ ᱠᱚ ᱫᱚᱦᱚ ᱟᱠᱟᱫᱟ, ᱵᱟᱵᱟ ᱛᱟᱠᱚ, ᱜᱚᱲᱚᱢ ᱦᱟᱲᱟᱢ ᱛᱟᱠᱚ, ᱟᱨᱚ ᱚᱱᱟ ᱠᱷᱚᱱ ᱯᱳᱭᱞᱳ ᱠᱷᱚᱱ ᱞᱟᱹᱭ ᱫᱚᱠᱚ ᱞᱟᱹᱭ ᱦᱚᱴᱚ ᱠᱟᱜ ᱠᱟᱱᱟ, ᱵᱟᱵᱟ, ᱱᱚᱣᱟ ᱫᱚ ᱵᱩᱜᱤᱭᱟᱜ ᱠᱟᱱᱟ, ᱱᱚᱣᱟ ᱫᱚ ᱡᱚᱜᱟᱣ ᱡᱚᱛᱚᱱ ᱠᱟᱛᱮ ᱫᱚᱦᱚᱭ ᱯᱮ᱾ ᱟᱵᱚ ᱱᱤᱛᱚᱜ ᱫᱚ ᱚᱱᱠᱟ ᱰᱷᱮᱞᱟᱠ ᱞᱮᱠᱟᱱᱟᱜ ᱟᱢᱫᱟ ᱵᱚᱱ ᱧᱮᱞ ᱧᱟᱢ ᱮᱫᱟ᱾ ᱩᱱᱟᱹᱜ ᱰᱷᱮᱞᱟᱠ ᱞᱮᱠᱟᱱᱟᱜ ᱡᱟᱦᱟᱱᱟᱜ ᱜᱮ ᱦᱟᱥᱟ ᱨᱮᱭᱟᱜ ᱦᱩᱭᱩᱜ, ᱱᱚᱣᱟ ᱟᱨᱚ ᱠᱚᱯᱟᱨ ᱨᱮᱭᱟᱜ ᱦᱩᱭᱩᱜ, ᱛᱟᱢᱵᱟ ᱠᱚᱨᱮᱱᱟᱜ ᱦᱩᱭᱩᱜ, ᱡᱟᱦᱟᱱᱟᱜ ᱠᱚ ᱵᱮᱵᱚᱦᱟᱨ ᱜᱮᱭᱟ, ᱟᱢᱫᱟ ᱧᱮᱞᱛᱮ ᱯᱟᱪᱷᱮ ᱚᱱᱟ ᱫᱚᱠᱚ ᱦᱟᱹᱨ ᱥᱟᱢᱴᱟᱣᱮᱫ ᱟᱨ ᱥᱚᱱᱟ ᱨᱮᱭᱟᱜ ᱫᱟᱱᱟ ᱫᱚᱠᱚ ᱵᱟᱹᱜᱤᱭᱟᱜ ᱠᱟᱱ᱾ ᱥᱚᱱᱟ ᱨᱮᱭᱟᱜ ᱫᱟᱱᱟ ᱵᱟᱹᱜᱤᱭᱟᱜ ᱠᱷᱟᱱ ᱵᱩᱡᱽ ᱮᱫᱟ ᱯᱮ ᱪᱮᱫ ᱠᱚ ᱪᱤᱠᱟᱹᱭᱮᱫᱟ, ᱫᱚᱢᱮ ᱵᱟᱹᱲᱤᱡᱚᱜ ᱠᱟᱱᱟ᱾ ᱟᱫᱚ ᱚᱱᱟ ᱫᱚ ᱧᱮᱞ ᱴᱷᱤᱠᱟᱹ ᱨᱮᱭᱟᱜ ᱞᱟᱹᱠᱛᱤ ᱠᱟᱱᱟ᱾ ᱱᱚᱜᱼᱚᱭ ᱛᱮᱦᱮᱧ ᱫᱚ ᱟᱵᱚ ᱫᱚᱵᱚᱱ ᱧᱮᱞ ᱴᱷᱤᱠᱟᱹ ᱟᱠᱟᱫ ᱛᱮᱜᱮ ᱱᱚᱣᱟ ᱫᱚᱵᱚ ᱟᱯᱱᱟᱨ ᱟᱠᱟᱫᱟ᱾ ᱢᱮᱱᱠᱷᱟᱱ ᱱᱤᱛᱚᱜ ᱫᱩᱱᱤᱭᱟᱹ ᱨᱮᱭᱟᱜ ᱧᱮᱞᱛᱮ ᱟᱯᱱᱟᱨᱟᱜ ᱵᱩᱜᱤᱭᱟ ᱥᱮ ᱵᱟᱹᱲᱤᱡᱟ, ᱚᱱᱟ ᱵᱚᱛᱚᱨ ᱞᱟᱜᱟᱣ ᱜᱚᱫᱚᱜᱼᱟ᱾ ᱟᱨᱦᱚᱸ ᱱᱚᱝᱠᱟ ᱠᱟᱱᱟ, ᱫᱩᱱᱤᱭᱟᱹ ᱨᱮ ᱟᱨᱚ ᱟᱵᱚ ᱞᱮᱠᱟᱱᱟᱜ ᱟᱹᱰᱤ ᱩᱛᱟᱹᱨ ᱟᱹᱨᱤ ᱢᱮᱱᱟᱜᱼᱟ᱾ ᱩᱱᱠᱩ ᱠᱚ ᱞᱟᱹᱞᱟᱹᱭ ᱠᱟᱱᱟ, ᱟᱞᱮ ᱚᱱᱛᱮ ᱦᱤᱡᱩᱜ ᱯᱮ, ᱟᱞᱮ ᱞᱮᱠᱟ ᱟᱹᱨᱤ ᱪᱟᱞᱟᱣ ᱯᱮ᱾ ᱯᱟᱞᱮ ᱟᱹᱰᱤ ᱥᱚᱢᱚᱭ ᱞᱟᱹᱠᱛᱤ ᱞᱮᱠᱟᱛᱮ ᱟᱠᱚᱣᱟᱜ ᱥᱮ ᱟᱹᱜᱩ ᱨᱮᱭᱟᱜ ᱠᱚ ᱵᱚᱲᱦᱮ ᱠᱚᱣᱟ᱾ ᱚᱠᱟ ᱞᱟᱹᱭ ᱠᱮᱫᱟ ᱱᱟᱝ, ᱪᱟᱹᱠᱨᱤ ᱵᱟᱹᱠᱨᱤ ᱠᱟᱱ ᱠᱷᱟᱱ ᱯᱮ, ᱟᱹᱵᱤᱱ ᱡᱩᱫᱤ ᱦᱟᱨᱟ ᱵᱩᱨᱩ ᱠᱟᱱ ᱠᱷᱟᱱ ᱵᱤᱱ, ᱟᱹᱵᱤᱱᱟᱜ ᱨᱮᱡᱤᱥᱴᱨᱮᱥᱚᱱ ᱥᱟᱨᱴᱤᱯᱷᱤᱠᱮᱴ ᱫᱚ ᱩᱫᱩᱜ ᱦᱩᱭᱩᱜᱼᱟ᱾ ᱢᱮᱱ ᱫᱚ ᱟᱵᱚ ᱵᱟᱨᱭᱟ ᱢᱟᱹᱡᱷᱤ ᱛᱮᱯᱮ ᱵᱟᱯᱞᱟ ᱟᱠᱟᱱ ᱨᱮᱦᱚᱸ ᱡᱚᱛᱚ ᱜᱮ ᱴᱷᱤᱠ ᱴᱷᱟᱠ ᱟᱵᱚᱣᱟᱜ ᱥᱚᱢᱟᱡᱽ ᱨᱮᱫᱚ, ᱢᱮᱱᱠᱷᱟᱱ ᱜᱚᱵᱷᱢᱮᱱᱴ ᱚᱲᱟᱜ ᱨᱮᱫᱚ ᱩᱱᱤ ᱫᱚ ᱵᱟᱭ ᱧᱮᱧᱟᱢ ᱠᱟᱱᱟ᱾ ᱟᱵᱚ ᱱᱚᱣᱟ ᱵᱟᱵᱚ ᱩᱫᱩᱜ ᱫᱟᱲᱮᱭᱟᱜ ᱠᱟᱱᱟ᱾ ᱦᱟᱱᱮ ᱞᱟᱹᱭ ᱟᱫᱟᱭ ᱡᱮ ᱱᱚᱣᱟ ᱦᱚᱸ ᱟᱞᱮᱭᱟᱜ ᱫᱚ ᱜᱚᱵᱷᱢᱮᱱᱴ ᱨᱮ ᱥᱚᱢᱢᱚᱛᱤ ᱮᱢ ᱟᱠᱟᱫᱟᱭ᱾ ᱟᱫᱚ ᱩᱱᱤ ᱥᱚᱢᱢᱚᱛᱤ ᱵᱟᱭ ᱮᱢ ᱟᱠᱟᱫᱟ᱾ ᱯᱟᱞᱮ ᱟᱵᱚ ᱠᱟᱥᱴᱚᱢ ᱫᱤᱥᱚᱢ ᱢᱟᱹᱞᱤᱠ ᱨᱚᱲᱮᱫ ᱠᱟᱛᱷᱟ ᱠᱚᱠᱚ ᱞᱟᱹᱭᱮᱫ ᱫᱚ, ᱱᱚᱣᱟ ᱫᱚ ᱠᱷᱟᱹᱞᱤ ᱥᱟᱱᱛᱟᱲ ᱦᱚᱯᱚᱱᱟᱜ ᱠᱚᱲᱟ ᱜᱤᱫᱽᱨᱟᱹᱣᱟᱜ ᱜᱮ ᱠᱟᱹᱢᱤ ᱠᱟᱱ ᱞᱮᱠᱟᱧ ᱟᱴᱠᱟᱨᱟ᱾ ᱠᱤᱱᱛᱩ ᱱᱚᱣᱟ ᱫᱚ ᱥᱟᱹᱨᱤ ᱜᱮ ᱵᱟᱝ ᱴᱷᱤᱠᱚᱜ ᱠᱟᱱᱟ ᱱᱟᱝ᱾ ᱱᱚᱣᱟ ᱨᱚᱲ ᱨᱮ ᱯᱩᱨᱟᱹ ᱚᱫᱷᱤᱠᱟᱨ ᱟᱠᱚᱣᱟᱜ ᱢᱮᱱᱟᱜ ᱱᱟᱝ᱾ ᱢᱟᱹᱭ ᱛᱟᱠᱚ ᱢᱤᱫ ᱵᱟᱨ ᱠᱚ ᱦᱮᱡ ᱞᱮᱱᱠᱷᱟᱱ ᱟᱹᱰᱤ ᱱᱟᱯᱟᱭᱤᱧ ᱵᱩᱡᱷᱟᱹᱣᱟ᱾ ᱟᱨ ᱛᱮᱦᱮᱧ ᱵᱟᱨ ᱦᱚᱲ ᱠᱤᱱ ᱦᱮᱡ ᱟᱠᱟᱱᱟ, ᱢᱮᱱᱠᱷᱟᱱ ᱚᱱᱠᱟ ᱛᱮᱜᱮ ᱠᱚ ᱵᱟᱲᱦᱟᱣ ᱤᱫᱤᱭᱟ᱾ ᱤᱱᱟᱹᱜ ᱵᱟᱹᱵᱩ ᱛᱟᱠᱚ ᱯᱮ ᱦᱮᱡ ᱟᱠᱟᱱ ᱫᱚ, ᱟᱵᱚ ᱢᱤᱫᱴᱮᱱ ᱟᱹᱭᱤᱱ ᱚᱠᱟ ᱯᱚᱱᱚᱛ ᱯᱟᱨᱜᱟᱱᱟ ᱵᱟᱵᱟᱭ ᱞᱟᱹᱭᱟᱫ ᱠᱚᱣᱟ, ᱜᱚᱨᱢᱮᱱᱴ ᱠᱚ ᱥᱤᱠᱟᱹᱨ ᱦᱚᱪᱚᱭ ᱞᱟᱹᱜᱤᱫ᱾ ᱥᱤᱠᱟᱹᱨ ᱦᱚᱪᱚ ᱫᱚ ᱞᱟᱹᱠᱛᱤ ᱠᱟᱱᱟ, ᱢᱤᱫᱴᱮᱱ ᱫᱤᱥᱚᱢ ᱨᱮ ᱛᱟᱦᱮᱸ ᱞᱮᱱᱠᱷᱟᱱ, ᱡᱚᱛᱚ ᱦᱚᱲ ᱢᱤᱫ ᱛᱮᱵᱚ ᱛᱟᱦᱮᱸ ᱞᱮᱱᱠᱷᱟᱱ, ᱟᱢᱟᱜ ᱠᱟᱹᱢᱤ ᱵᱷᱮᱜᱟᱨ ᱞᱮᱱᱠᱷᱟᱱ, ᱩᱱᱤ ᱦᱚᱸ ᱚᱱᱟ ᱫᱚ ᱟᱞᱚᱭ ᱠᱩᱠᱩᱡ ᱢᱟ, ᱟᱞᱚᱭ ᱞᱟᱹᱭ ᱢᱟ, "ᱤᱧ ᱫᱚ ᱵᱟᱹᱧ ᱵᱟᱰᱟᱭᱟ, ᱵᱟᱹᱧ ᱪᱤᱠᱟᱹᱭᱟ᱾" ᱢᱟᱱᱮ ᱟᱯᱮᱭᱟᱜ ᱫᱚ ᱟᱯᱮ ᱞᱮᱠᱟ ᱠᱟᱹᱢᱤ ᱛᱟᱵᱚ ᱯᱮ, ᱟᱞᱮᱭᱟᱜ ᱟᱞᱮ ᱞᱮᱠᱟ᱾ ᱟᱵᱚᱣᱟᱜ ᱫᱚ ᱥᱮᱫᱟᱭ ᱠᱷᱚᱱ ᱢᱤᱫᱴᱮᱱ ᱟᱹᱱ ᱟᱹᱨᱤ ᱛᱟᱦᱮᱸ ᱠᱟᱱᱟ, ᱚᱠᱟ ᱠᱟᱥᱴᱚᱢᱟᱨᱤ ᱞᱚ ᱠᱚ ᱢᱮᱛᱟᱜ ᱠᱟᱱᱟ᱾ ᱥᱮᱫᱟᱭ ᱨᱮᱭᱟᱜ ᱚᱠᱟ ᱟᱹᱨᱤ ᱠᱚ, ᱟᱹᱰᱤ ᱦᱚᱲ ᱜᱮᱠᱚ ᱞᱟᱹᱭᱟ, ᱥᱮᱫᱟᱭ ᱫᱚ ᱪᱮᱫ ᱠᱚ ᱛᱟᱦᱮᱸ ᱠᱟᱱᱟ, ᱪᱮᱫᱟᱜ ᱯᱮ ᱦᱚᱨᱚᱵᱚᱨᱚᱜ ᱠᱟᱱᱟ? ᱱᱚᱣᱟ ᱠᱚ ᱢᱮᱛᱟ ᱯᱮᱭᱟ᱾ ᱵᱟᱵᱟ, ᱱᱟᱦᱟᱜ ᱡᱩᱜᱽ ᱨᱮ ᱢᱮᱱᱟᱜ ᱠᱚᱣᱟ, ᱟᱨ ᱪᱮᱫ ᱡᱩᱜᱽ ᱠᱚ ᱢᱮᱛᱟᱜᱼᱟ, ᱱᱚᱣᱟ ᱫᱚ ᱥᱟᱬᱮᱥ ᱡᱩᱜᱽ ᱵᱟᱝᱢᱟ᱾ ᱚᱠᱟ ᱫᱷᱟᱹᱨᱛᱤ ᱨᱮᱭᱟᱜ ᱡᱷᱚᱛᱚ ᱠᱷᱚᱵᱚᱨ ᱱᱚᱰᱮ ᱚᱲᱟᱜ ᱨᱮ ᱫᱩᱲᱩᱵ ᱠᱟᱛᱮᱢ ᱟᱸᱡᱚᱢ ᱮᱫᱟ᱾ ᱟᱨ ᱟᱢ ᱫᱚ ᱦᱟᱱᱮ ᱢᱟᱨᱮ ᱟᱞᱚ ᱟᱹᱰᱤ ᱚᱠᱟ ᱛᱟᱦᱮᱸ ᱠᱟᱱ ᱛᱟᱵᱚ ᱵᱟᱝ ᱛᱟᱦᱮᱸ ᱠᱟᱱ ᱛᱟᱵᱚᱣᱟ, ᱚᱱᱟ ᱨᱮᱜᱮ ᱟᱯᱮ ᱦᱟᱯᱲᱟᱢ ᱠᱚ ᱥᱮ ᱟᱵᱚ ᱚᱠᱛᱚ ᱵᱚ ᱠᱷᱟᱸᱰᱟᱣ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱫᱚ ᱚᱠᱚᱭ ᱟᱵᱚᱣᱟᱜ ᱟᱹᱨᱤ ᱠᱚ ᱱᱟᱯᱟᱭ ᱥᱟᱺᱦᱤᱡ ᱵᱟᱵᱚ ᱵᱟᱰᱟᱭᱟ, ᱚᱱᱟ ᱫᱚ ᱚᱱᱠᱟ ᱜᱮᱵᱚ ᱞᱟᱹᱭᱟ᱾ ᱱᱟᱦᱟᱜ ᱫᱚ ᱡᱷᱚᱛᱚ ᱜᱮ ᱵᱩᱜᱤᱭᱟ ᱟᱨ ᱢᱟᱨᱮᱭᱟᱜ ᱫᱚ ᱯᱟᱞᱮ ᱢᱟᱨᱮ ᱠᱟᱱᱟ᱾ ᱱᱚᱰᱮ ᱟᱫᱚ ᱢᱤᱫᱴᱮᱱ ᱠᱟᱛᱷᱟᱧ ᱞᱟᱹᱭᱟ, ᱱᱚᱣᱟ ᱫᱚ ᱦᱟᱸᱜ ᱵᱟᱯᱮ ᱠᱟᱹᱢᱤᱭᱟ, ᱟᱞᱚᱯᱮ ᱠᱟᱹᱢᱤᱭᱟ ᱱᱚᱝᱠᱟ ᱫᱚ᱾ ᱟᱯᱮ ᱚᱲᱟᱜ ᱨᱮ ᱡᱩᱫᱤ ᱢᱤᱫᱴᱮᱱ ᱥᱚᱱᱟ ᱨᱮᱭᱟᱜ ᱫᱟᱱᱟ ᱢᱮᱱᱟᱜ ᱠᱷᱟᱱ, ᱟᱹᱰᱤ ᱥᱮᱫᱟᱭ ᱠᱷᱚᱱ ᱛᱤᱥ ᱡᱚᱠᱷᱚᱱ ᱠᱚ ᱫᱚᱦᱚ ᱟᱠᱟᱫᱟ, ᱵᱟᱵᱟ ᱛᱟᱠᱚ, ᱜᱚᱲᱚᱢ ᱦᱟᱲᱟᱢ ᱛᱟᱠᱚ, ᱟᱨᱦᱚᱸ ᱚᱱᱟ ᱠᱷᱚᱱ ᱯᱳᱭᱞᱳ ᱠᱷᱚᱱ ᱞᱟᱹᱭ ᱫᱚᱠᱚ ᱞᱟᱹᱭ ᱦᱚᱴᱚ ᱠᱟᱱᱟ, ᱵᱟᱵᱟ, ᱱᱚᱣᱟ ᱫᱚ ᱵᱩᱜᱤᱭᱟᱜ ᱠᱟᱱᱟ, ᱱᱚᱣᱟ ᱫᱚ ᱡᱚᱜᱟᱣ ᱡᱚᱛᱚᱱ ᱠᱟᱛᱮ ᱫᱚᱦᱚᱭ ᱯᱮ᱾ ᱟᱵᱚ ᱱᱤᱛᱚᱜ ᱫᱚ ᱚᱱᱠᱟᱱ ᱰᱷᱮᱞᱟᱠ ᱞᱮᱠᱟᱱᱟᱜ ᱟᱢᱫᱟ ᱵᱚᱱ ᱧᱮᱞ ᱧᱟᱢ ᱮᱫᱟ᱾ ᱛᱤᱱᱟᱹᱜ ᱩᱱᱟᱹᱜ ᱰᱷᱮᱞᱟᱠ ᱞᱮᱠᱟᱱᱟᱜ ᱡᱟᱦᱟᱱᱟᱜ ᱜᱮ ᱦᱟᱥᱟ ᱨᱮᱭᱟᱜ ᱦᱩᱭᱩᱜ, ᱱᱚᱣᱟ ᱟᱨᱦᱚᱸ ᱠᱚᱯᱟᱨ ᱨᱮᱭᱟᱜ ᱦᱩᱭᱩᱜ, ᱛᱟᱢᱵᱟ ᱠᱚᱨᱮᱱᱟᱜ ᱦᱩᱭᱩᱜ, ᱡᱟᱦᱟᱱᱟᱜ ᱠᱚ ᱵᱮᱵᱚᱦᱟᱨ ᱜᱮᱭᱟ᱾ ᱟᱢᱫᱟ ᱧᱮᱞᱛᱮ ᱯᱟᱪᱷᱮ ᱚᱱᱟ ᱠᱚ ᱥᱟᱢᱴᱟᱣᱮᱫ ᱟᱨ ᱥᱚᱱᱟ ᱨᱮᱭᱟᱜ ᱫᱟᱱᱟ ᱫᱚᱠᱚ ᱵᱟᱹᱜᱤᱭᱟᱜ ᱠᱟᱱ᱾ ᱥᱚᱱᱟ ᱨᱮᱭᱟᱜ ᱫᱟᱱᱟ ᱵᱟᱹᱜᱤᱭᱟᱜ ᱠᱷᱟᱱ ᱵᱩᱡᱽ ᱮᱫᱟ ᱯᱮ ᱪᱮᱫ ᱠᱚ ᱪᱤᱠᱟᱹᱭᱮᱫᱟ, ᱫᱚᱢᱮ ᱵᱟᱹᱲᱤᱡᱚᱜ ᱠᱟᱱᱟ᱾ ᱟᱫᱚ ᱚᱱᱟ ᱫᱚ ᱧᱮᱞ ᱴᱷᱤᱠᱟᱹ ᱨᱮᱭᱟᱜ ᱞᱟᱹᱠᱛᱤ ᱠᱟᱱᱟ᱾ ᱱᱚᱜᱼᱚᱭ ᱛᱮᱦᱮᱧ ᱫᱚ ᱟᱵᱚ ᱫᱚᱵᱚᱱ ᱧᱮᱞ ᱴᱷᱤᱠᱟᱹ ᱟᱠᱟᱫ ᱛᱮᱜᱮ ᱱᱚᱣᱟ ᱫᱚᱵᱚ ᱟᱯᱱᱟᱨ ᱟᱠᱟᱫᱟ᱾ ᱢᱮᱱᱠᱷᱟᱱ ᱱᱤᱛᱚᱜ ᱫᱩᱱᱤᱭᱟᱹ ᱨᱮᱭᱟᱜ ᱧᱮᱞᱛᱮ ᱟᱯᱱᱟᱨᱟᱜ ᱵᱩᱜᱤᱭᱟᱜ ᱥᱮ ᱵᱟᱹᱲᱤᱡᱟᱜ ᱚᱱᱟ ᱵᱚᱛᱚᱨ ᱞᱟᱜᱟᱣ ᱜᱚᱫᱚᱜᱼᱟ᱾ ᱟᱨᱚ ᱱᱚᱝᱠᱟ ᱠᱟᱱᱟ, ᱫᱩᱱᱤᱭᱟᱹ ᱨᱮ ᱟᱨᱚ ᱟᱵᱚ ᱞᱮᱠᱟᱱᱟᱜ ᱟᱹᱰᱤ ᱩᱛᱟᱹᱨ ᱟᱹᱨᱤ ᱢᱮᱱᱟᱜᱼᱟ᱾ ᱩᱱᱠᱩ ᱠᱚ ᱞᱟᱹᱞᱟᱹᱭ ᱠᱟᱱᱟ, ᱟᱞᱮ ᱚᱱᱛᱮ ᱦᱤᱡᱩᱜ ᱯᱮ, ᱟᱞᱮ ᱞᱮᱠᱟ ᱟᱹᱨᱤ ᱪᱟᱞᱟᱣ ᱯᱮ᱾ ᱯᱟᱞᱮ ᱟᱹᱰᱤ ᱥᱚᱢᱚᱭ ᱞᱟᱹᱠᱛᱤ ᱞᱮᱠᱟᱛᱮ ᱟᱠᱚᱣᱟᱜ ᱛᱮ ᱟᱹᱜᱩ ᱨᱮᱭᱟᱜ ᱠᱚ ᱵᱚᱲᱦᱮ ᱠᱚᱣᱟ᱾ ᱚᱠᱟ ᱞᱟᱹᱭ ᱠᱮᱫᱟ ᱱᱟᱝ, ᱪᱟᱹᱠᱨᱤ ᱵᱟᱹᱠᱨᱤ ᱠᱟᱱ ᱠᱷᱟᱱ ᱯᱮ, ᱟᱹᱵᱤᱱ ᱡᱩᱫᱤ ᱦᱟᱲᱟᱢ ᱵᱩᱲᱦᱤ ᱠᱟᱱ ᱠᱷᱟᱱ ᱵᱤᱱ, ᱟᱹᱵᱤᱱᱟᱜ ᱨᱮᱡᱤᱥᱴᱨᱮᱥᱚᱱ ᱥᱟᱨᱴᱤᱯᱷᱤᱠᱮᱴ ᱫᱩᱲᱩᱵ ᱦᱩᱭᱩᱜᱼᱟ᱾ ᱢᱮᱱᱫᱟ ᱟᱵᱚ ᱵᱟᱨᱭᱟ ᱢᱟᱹᱡᱷᱤ ᱛᱮᱯᱮ ᱵᱟᱯᱞᱟ ᱟᱠᱟᱱ ᱨᱮᱦᱚᱸ ᱡᱚᱛᱚ ᱜᱮ ᱴᱷᱤᱠ ᱴᱷᱟᱠ ᱟᱵᱚᱣᱟᱜ ᱥᱚᱢᱟᱡᱽ ᱨᱮᱫᱚ, ᱢᱮᱱᱠᱷᱟᱱ ᱜᱚᱵᱷᱢᱮᱱᱴ ᱚᱲᱟᱜ ᱨᱮᱫᱚ ᱩᱱᱤ ᱫᱚ ᱚᱱᱟᱭ ᱧᱮᱧᱟᱢ ᱠᱟᱱᱟ᱾ ᱟᱵᱚ ᱱᱚᱣᱟ ᱵᱟᱵᱚ ᱩᱫᱩᱜ ᱫᱟᱲᱮᱭᱟᱜ ᱠᱟᱱᱟ᱾ ᱮᱱᱟᱝ ᱮ ᱞᱟᱹᱭ ᱟᱫᱟᱭ ᱡᱮ ᱱᱚᱣᱟ ᱦᱚᱸ ᱟᱞᱮᱭᱟᱜ ᱫᱚ ᱜᱚᱵᱷᱢᱮᱱᱴ ᱜᱮ ᱥᱚᱢᱢᱚᱛᱤ ᱮᱢ ᱟᱠᱟᱫᱟᱭ᱾ ᱟᱫᱚ ᱩᱱᱤ ᱥᱚᱢᱢᱚᱛᱤ ᱵᱟᱭ ᱮᱢ ᱟᱠᱟᱫᱟ ᱛᱮᱦᱮᱧ ᱫᱷᱟᱹᱨᱤᱡ᱾ ᱟᱫᱚ ᱱᱚᱣᱟ ᱦᱟᱛᱟᱣ ᱨᱮᱭᱟᱜ ᱞᱟᱹᱠᱛᱤ ᱟᱵᱚ ᱫᱚᱵᱚ ᱵᱩᱡᱷᱟᱹᱣ ᱮᱫᱟ᱾ ᱱᱚᱣᱟ ᱦᱚᱛᱮᱡ ᱛᱮᱵᱚ ᱵᱩᱡᱷᱟᱹᱣ ᱮᱫᱟ, ᱡᱩᱫᱤ ᱥᱟᱹᱨᱤᱜᱮ ᱟᱵᱚᱣᱟᱜ ᱵᱟᱹᱲᱤᱡ ᱛᱟᱦᱮᱸ ᱞᱮᱱᱠᱷᱟᱱ ᱵᱩᱜᱤ ᱰᱟᱦᱟᱨ ᱛᱮᱫᱚ ᱪᱮᱫᱟᱜ ᱫᱚ ᱵᱟᱵᱚ ᱛᱟᱲᱟᱢᱟ? ᱚᱱᱟ ᱛᱩᱞᱟᱹᱡᱚᱠᱷᱟ ᱟᱠᱟᱱᱟ᱾ ᱛᱮᱦᱮᱧ ᱱᱚᱰᱮ ᱢᱤᱫ ᱵᱟᱨ ᱫᱚᱵᱚ ᱛᱩᱞᱟᱹᱡᱚᱠᱷᱟᱭᱟ᱾ ᱱᱚᱣᱟ ᱟᱹᱨᱤ ᱠᱚ ᱡᱚᱠᱷᱚᱱ ᱵᱚ ᱞᱟᱹᱭ ᱤᱫᱤᱭᱟ, ᱛᱩᱞᱟᱹᱡᱚᱠᱷᱟ ᱨᱮᱯᱮ ᱧᱮᱞᱟ, ᱫᱷᱟᱹᱨᱛᱤ ᱨᱮ ᱡᱩᱫᱤ ᱡᱟᱦᱟᱱ ᱟᱹᱨᱤ ᱠᱚ ᱢᱮᱱᱟᱜ ᱠᱷᱟᱱ, ᱚᱱᱟ ᱟᱹᱨᱤ ᱫᱚ ᱢᱤᱫᱴᱮᱱ ᱦᱚᱸ ᱟᱢᱟᱜ ᱥᱚᱢᱟᱡᱽ ᱨᱮᱫᱚ ᱚᱱᱟ ᱫᱟᱜ, ᱚᱱᱟ ᱯᱚᱨᱡᱟᱭ ᱞᱟᱹᱜᱤᱫ ᱫᱚ ᱵᱟᱝ ᱠᱟᱱᱟ᱾ ᱛᱮᱦᱮᱧ ᱚᱱᱟ ᱠᱟᱛᱷᱟ ᱞᱟᱹᱭ ᱛᱮᱦᱚᱸ ᱟᱹᱰᱤ ᱦᱚᱲ ᱵᱟᱝ ᱠᱚ ᱯᱟᱹᱛᱭᱟᱹᱜᱼᱟ ᱡᱮ ᱟᱵᱚᱣᱟᱜ ᱟᱹᱨᱤ ᱫᱚ ᱩᱱᱟᱹᱜ ᱜᱮ ᱵᱩᱜᱤᱭᱟ᱾ ᱛᱮᱦᱮᱧ ᱜᱚᱨᱢᱮᱱᱴᱟᱜ ᱦᱩᱠᱩᱢ ᱛᱮ ᱦᱩᱭᱩᱜ, ᱟᱵᱚ ᱵᱟᱝ ᱵᱩᱡᱷᱟᱹᱣ ᱠᱟᱛᱮ ᱦᱩᱭᱩᱜ, ᱟᱨ ᱵᱟᱠᱷᱟᱱ ᱡᱚᱛᱚ ᱮᱴᱟᱜ ᱠᱚ ᱟᱢᱫᱟ ᱚᱱᱟ ᱵᱟᱹᱲᱤᱡᱟᱜ ᱥᱮ ᱠᱚᱢᱡᱳᱨᱟᱜ ᱛᱮᱠᱚ ᱛᱟᱲᱟᱢ ᱟᱠᱟᱫ ᱠᱷᱟᱱ ᱟᱵᱚ ᱦᱚᱸ ᱚᱱᱟ ᱥᱚᱲᱚᱢ ᱪᱟᱞᱟᱣ ᱮᱱ, ᱡᱟᱦᱟᱸ ᱞᱮᱠᱟ ᱛᱮᱜᱮ ᱱᱚᱣᱟ ᱫᱚ ᱥᱚᱞᱚᱝ ᱞᱚᱴᱚᱢ ᱪᱟᱵᱟᱜ ᱠᱟᱱᱟ᱾ ᱟᱫᱚ ᱚᱱᱟ ᱥᱟᱵ ᱫᱟᱵ ᱜᱩᱴᱭᱟᱹᱣ, ᱚᱱᱟ ᱠᱟᱹᱢᱤ ᱫᱚ ᱮᱦᱚᱵ ᱟᱠᱟᱱᱟ᱾ ᱚᱱᱟ ᱥᱟᱵ ᱜᱩᱴᱭᱟᱹᱣ ᱟᱠᱟᱫᱟ ᱵᱚᱱ, ᱱᱤᱛᱚᱜ ᱫᱚ ᱠᱤᱪᱷᱩ ᱚᱱᱠᱟ ᱫᱚ ᱵᱟᱝ ᱠᱟᱱᱟ, ᱡᱷᱚᱛᱚ ᱵᱚ ᱜᱩᱴᱭᱟᱹᱣ ᱫᱟᱲᱮ ᱠᱟᱣᱫᱟ᱾ ᱚᱱᱟ ᱥᱟᱵ ᱜᱩᱴᱭᱟᱹᱣ ᱠᱟᱜ ᱠᱷᱟᱱ ᱯᱮ, ᱱᱚᱣᱟ ᱡᱮ ᱟᱵᱚᱱ ᱵᱩᱜᱤᱭᱟ ᱥᱮ ᱵᱟᱹᱲᱤᱡᱟ, ᱚᱱᱟ ᱫᱚ ᱟᱠᱚ ᱴᱷᱮᱱ ᱯᱨᱚᱢᱟᱱ ᱨᱮᱭᱟᱜ ᱞᱟᱹᱠᱛᱤ ᱫᱚ ᱵᱟᱝ ᱠᱟᱱᱟ᱾ ᱟᱵᱚ ᱴᱷᱮᱱ ᱵᱩᱜᱤᱭᱟ ᱥᱮ ᱵᱟᱹᱲᱤᱡᱟ, ᱚᱱᱟ ᱵᱚ ᱯᱨᱚᱢᱟᱱ᱾ ᱟᱵᱚ ᱡᱩᱫᱤ ᱡᱷᱚᱛᱚ ᱜᱮᱯᱮ ᱦᱚᱦᱚ ᱛᱟᱦᱮᱸ, ᱱᱚᱣᱟ ᱫᱚ ᱪᱟᱞᱟᱣ ᱦᱚᱪᱚ, ᱵᱟᱛᱟᱣ ᱦᱚᱪᱚᱭ, ᱜᱚᱨᱢᱮᱱᱴ ᱴᱷᱮᱱ ᱵᱚ ᱵᱟᱛᱟᱣ ᱦᱚᱪᱚᱭᱟ᱾ ᱜᱟᱯᱟ ᱦᱤᱞᱳᱜ ᱜᱚᱨᱢᱮᱱᱴ ᱴᱷᱮᱱ ᱟᱵᱚ ᱢᱤᱫ ᱚᱲᱟᱜ ᱛᱮᱵᱚ ᱵᱟᱛᱟᱣ ᱦᱚᱪᱚ ᱠᱮᱫᱟ, ᱦᱟᱱᱟ ᱚᱲᱟᱜ ᱛᱮᱠᱚ ᱞᱟᱹᱭᱟ, "ᱵᱟᱝ ᱵᱷᱟᱜᱮᱭᱟ, ᱪᱮᱫ ᱫᱚᱯᱮ ᱪᱤᱠᱟᱹ ᱠᱮᱫ ᱛᱟᱵᱚ, ᱡᱷᱚᱛᱚ ᱵᱟᱹᱲᱤᱡ ᱠᱮᱫᱟ᱾" ᱱᱚᱣᱟ ᱦᱚᱸᱛᱚ ᱵᱟᱝ ᱴᱷᱤᱠᱚᱜᱼᱟ᱾ ᱚᱱᱟᱛᱮ ᱜᱚᱨᱢᱮᱱᱴ ᱴᱷᱮᱱ ᱤᱫᱤ ᱯᱳᱭᱞᱳ ᱟᱵᱚᱣᱟᱜ ᱱᱚᱣᱟ ᱪᱮᱛᱟᱱ ᱨᱮ ᱜᱟᱞᱢᱟᱨᱟᱣ ᱨᱮᱭᱟᱜ ᱞᱟᱹᱠᱛᱤ ᱢᱮᱱᱟᱜᱼᱟ᱾ ᱟᱯᱮ ᱯᱮ ᱵᱩᱡᱷᱟᱹᱣ ᱦᱩᱭᱩᱜᱼᱟ᱾ ᱟᱨ ᱛᱤᱱᱟᱹᱜ ᱯᱮ ᱦᱮᱡ ᱟᱠᱟᱱᱟ, ᱡᱟᱧ ᱧᱮᱞ ᱧᱟᱢᱮᱫ ᱠᱚᱣᱟ ᱱᱟᱜ, ᱢᱟᱱᱮ ᱡᱷᱚᱛᱚ ᱦᱚᱲ ᱜᱮ ᱟᱵᱚᱣᱟᱜ ᱟᱹᱨᱤ ᱠᱚ ᱪᱮᱛᱟᱱ ᱨᱮ ᱞᱟᱭᱼᱞᱟᱠᱪᱟᱨ ᱨᱮᱭᱟᱜ ᱦᱩᱭᱩᱜ, ᱯᱩᱡᱟᱹ ᱵᱟᱯᱞᱟ ᱨᱮᱭᱟᱜ ᱦᱩᱭᱩᱜ, ᱟᱹᱭᱤᱱ ᱠᱚᱨᱮᱱᱟᱜ ᱦᱩᱭᱩᱜ, ᱟᱹᱱ ᱟᱹᱨᱤ ᱨᱮᱭᱟᱜ ᱦᱩᱭᱩᱜ, ᱥᱟᱶᱛᱟ ᱨᱮᱭᱟᱜ ᱦᱩᱭᱩᱜ, ᱡᱚᱛᱚ ᱫᱚ ᱦᱟᱸᱜ ᱢᱤᱫ ᱦᱚᱲ ᱫᱚ ᱵᱟᱵᱚ ᱵᱟᱰᱟᱭᱟ, ᱡᱚᱛᱚ ᱦᱚᱲ ᱛᱮ ᱡᱟᱣᱨᱟ ᱠᱟᱛᱮ ᱵᱚ ᱠᱟᱹᱢᱤ ᱞᱟᱹᱜᱤᱫ᱾ ᱚᱞ ᱵᱤᱞ ᱛᱟᱦᱮᱸ ᱞᱮᱱᱠᱷᱟᱱ ᱚᱠᱚᱭ ᱜᱮ ᱵᱮᱥᱤ ᱯᱟᱲᱦᱟᱣ ᱠᱟᱫᱟ, ᱚᱱᱟ ᱠᱚ ᱩᱱᱤ ᱫᱚ ᱞᱟᱹᱭ ᱫᱟᱲᱮᱭᱟᱜᱼᱟ, ᱤᱧ ᱫᱚ ᱡᱚᱛᱚᱧ ᱵᱟᱰᱟᱭᱟ᱾ ᱚᱞ ᱵᱤᱞ ᱵᱟᱹᱱᱩᱜ ᱛᱟᱵᱚ, ᱚᱱᱟᱛᱮ ᱛᱮᱦᱮᱧ ᱫᱚ ᱚᱱᱟ ᱚᱞ ᱵᱤᱞ ᱵᱚ ᱟᱹᱜᱩᱭᱮᱫ ᱠᱷᱟᱱ, ᱟᱵᱚ ᱛᱤᱱᱟᱹᱜ ᱵᱚ ᱵᱟᱰᱟᱭᱟ, ᱡᱟᱦᱟᱸ ᱯᱚᱫ ᱨᱮᱜᱮ ᱢᱮᱱᱟᱜ ᱠᱚ, ᱡᱟᱦᱟᱸᱭ ᱵᱟᱹᱵᱩ ᱛᱟᱠᱚ, ᱢᱟᱹᱭ ᱛᱟᱠᱚ ᱢᱮᱱᱟᱜ ᱯᱮ, ᱚᱱᱟ ᱡᱚᱛᱚ ᱱᱚᱰᱮ ᱵᱚ ᱟᱹᱜᱩᱭᱟ᱾ ᱱᱚᱣᱟ ᱨᱮᱵᱚ ᱠᱷᱟᱹᱲᱟ ᱥᱮ ᱵᱟᱝ, ᱚᱱᱟ ᱵᱚ ᱛᱩᱞᱟᱹ ᱡᱚᱠᱷᱟᱭᱟ᱾ ᱛᱩᱞᱟᱹ ᱡᱚᱠᱷᱟ ᱠᱟᱛᱮ ᱵᱚ ᱧᱮᱞᱟ, ᱟᱨ ᱚᱠᱚᱭ ᱟᱹᱜᱩᱭᱮᱫᱟ, ᱚᱠᱚᱭ ᱯᱮ ᱞᱟᱹᱭᱮᱫᱟ, ᱱᱚᱣᱟ ᱠᱚ ᱟᱹᱜᱩᱭᱟ, ᱩᱱᱤ ᱦᱚᱸ ᱵᱩᱡᱷᱟᱹᱣ ᱦᱚᱪᱚᱭᱟ, ᱩᱱᱤ ᱫᱚ ᱞᱟᱜᱟ ᱜᱤᱰᱤ ᱫᱚ ᱵᱟᱝ ᱜᱟᱱᱚᱜᱼᱟ᱾ ᱱᱚᱝᱠᱟ ᱫᱚ ᱵᱟᱠᱚ ᱦᱮᱡ ᱟᱠᱟᱱᱟ, ᱟᱢᱟᱜ ᱫᱚ ᱵᱟᱞᱮ ᱵᱟᱛᱟᱣᱟ, ᱟᱢ ᱫᱚ you get out, ᱚᱱᱠᱟᱱ ᱠᱟᱛᱷᱟ ᱫᱚ ᱵᱟᱹᱱᱩᱜᱼᱟ᱾ ᱩᱱᱤ ᱵᱩᱡᱷᱟᱹᱣ ᱦᱚᱪᱚᱭᱮ ᱢᱟ, ᱱᱚᱣᱟ ᱵᱚᱱ ᱟᱹᱜᱩᱭᱮᱫ ᱫᱚ ᱥᱟᱹᱨᱤᱜᱮ ᱱᱚᱣᱟ ᱜᱮ ᱴᱷᱤᱠᱟ, ᱟᱡ ᱦᱚᱸ ᱡᱮᱢᱚᱱ ᱞᱟᱸᱫᱟ ᱠᱟᱛᱮ ᱜᱮ ᱱᱚᱰᱮ ᱠᱷᱚᱱᱮ ᱪᱟᱞᱟᱜ ᱢᱟ, ᱚᱱᱠᱟ ᱜᱮᱵᱚ ᱜᱟᱞᱢᱟᱨᱟᱣᱟ᱾ ᱚᱱᱠᱟᱱ ᱟᱸᱥ ᱫᱚᱦᱚ ᱠᱟᱛᱮ ᱜᱮ ᱱᱤᱛᱚᱜ ᱫᱚ ᱦᱟᱸᱜ ᱱᱚᱣᱟ ᱟᱹᱨᱤ ᱠᱚ ᱪᱮᱛᱟᱱ ᱨᱮᱜᱮ ᱥᱚᱢᱚᱭ ᱫᱚ ᱵᱟᱵᱚ ᱱᱚᱥᱴᱚᱭ ᱛᱟᱵᱚᱣᱟ᱾ ᱛᱤᱱᱟᱹᱜ ᱜᱟᱱ ᱟᱹᱨᱤ ᱛᱚᱞ ᱟᱠᱟᱱᱟ, ᱢᱤᱫ ᱴᱷᱮᱱ ᱟᱠᱟᱱᱟ, ᱚᱱᱟ ᱠᱚ ᱯᱟᱲᱦᱟᱣ ᱟᱸᱡᱚᱢ ᱟᱵᱚᱣᱟ ᱟᱨ ᱟᱵᱚ ᱚᱱᱟ ᱪᱮᱛᱟᱱ ᱨᱮ ᱟᱵᱚᱣᱟᱜ ᱢᱚᱱᱮᱨ ᱠᱟᱛᱷᱟ ᱥᱮ ᱟᱵᱚ ᱛᱤᱱᱟᱹᱜ ᱵᱚ ᱵᱩᱡᱽ ᱟᱠᱟᱫᱟ, ᱵᱩᱡᱽ ᱟᱠᱟᱫᱟ ᱵᱚ, ᱚᱱᱟ ᱨᱮᱭᱟᱜ ᱵᱩᱜᱤ ᱵᱟᱹᱲᱤᱡ ᱟᱵᱚ ᱵᱚ ᱞᱟᱹᱭ ᱥᱚᱫᱚᱨ ᱠᱟᱛᱮ ᱚᱱᱟ ᱵᱚ ᱜᱚᱴᱟᱭᱟ᱾ ᱱᱚᱣᱟ ᱟᱸᱥ ᱫᱚᱦᱚ ᱠᱟᱛᱮ ᱜᱮ ᱤᱧᱟᱹᱜ ᱢᱤᱫ ᱵᱟᱨ ᱠᱟᱛᱷᱟ ᱫᱚᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾